ᱦᱟᱭ ᱜᱟᱛᱮ ᱠᱚ, ᱟᱨ ᱪᱮᱫ ᱞᱮᱠᱟ ᱛᱟᱵᱚ ᱢᱮᱱᱟᱜ ᱯᱮᱭᱟ? ᱟᱥᱟᱭᱟᱹᱧ ᱯᱟᱞᱮ ᱡᱚᱛᱚ ᱦᱚᱲ ᱜᱮ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸᱯᱮ ᱧᱮᱞᱤᱧ ᱠᱟᱱ ᱜᱮᱭᱟ, ᱤᱧ ᱦᱚᱸ ᱱᱟᱯᱟᱭ ᱜᱮ ᱛᱟᱵᱚ ᱢᱤᱱᱟᱹᱧᱟ᱾ ᱟᱨ ᱱᱤᱛᱚᱜ ᱫᱚ ᱱᱟᱦᱟᱜ ᱱᱚᱰᱮ ᱞᱳᱦᱟᱥᱤᱲᱟ ᱥᱯᱳᱨᱴ ᱛᱮ ᱥᱮᱴᱮᱨ ᱦᱩᱭ ᱟᱠᱟᱱᱟ᱾ ᱟᱫᱚ ᱚᱸᱰᱮ ᱜᱮ ᱱᱟᱦᱟᱜ ᱪᱮᱫ ᱞᱮᱠᱟ ᱦᱩᱭᱩᱜ ᱠᱟᱱᱟ, ᱚᱱᱟ ᱠᱚᱜᱮ ᱞᱤᱧ ᱫᱮᱠᱷᱟᱣ ᱟᱯᱮᱭᱟ᱾ ᱟᱯᱮ ᱵᱷᱤᱰᱤᱭᱳ ᱟᱞᱚᱯᱮ ᱥᱠᱤᱯ ᱛᱟᱵᱚᱱᱟ, ᱢᱩᱪᱟᱹᱫ ᱫᱷᱟᱹᱵᱤᱡ ᱧᱮᱞ ᱯᱮ᱾ ᱛᱚ ᱫᱮᱞᱟ ᱵᱚᱱ ᱜᱚᱰᱟ ᱥᱮᱱ ᱜᱮᱵᱚᱱ ᱪᱟᱞᱟᱣ ᱤᱫᱤ ᱜᱚᱫ ᱞᱮᱱ ᱜᱮ᱾ ᱜᱟᱛᱮ ᱠᱚ, ᱱᱤᱛᱚᱜ ᱫᱚ ᱱᱟᱦᱟᱜ ᱜᱚᱰᱟ ᱵᱷᱤᱛᱨᱤ ᱛᱮ ᱵᱚᱞᱚ ᱵᱟᱠᱷᱨᱟ ᱫᱟᱣ ᱞᱤᱧ ᱧᱟᱢ ᱟᱠᱟᱫᱼᱟ᱾ ᱟᱫᱚ ᱟᱹᱞᱤᱧ ᱛᱚ ᱫᱮᱞᱟ ᱵᱚᱱ ᱪᱮᱫ ᱞᱮᱠᱟ ᱠᱷᱮᱞᱟ ᱠᱚ ᱦᱩᱭᱩᱜ ᱠᱟᱱᱟ, ᱞᱤᱧ ᱫᱮᱠᱷᱟᱣ ᱟᱯᱮᱭᱟ᱾ ᱛᱚ, ᱯᱩᱭᱞᱩ ᱨᱮ ᱵᱤᱴᱤ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱚᱠᱟ ᱠᱷᱚᱱ ᱯᱮ ᱦᱮᱡ ᱟᱠᱟᱱᱟ? ᱱᱚᱣᱟᱜᱟ᱾ ᱚᱠᱟ ᱱᱚᱣᱟᱜᱟ? ᱟᱹᱰᱤ ᱜᱟᱱ ᱱᱚᱣᱟᱜᱟ ᱫᱚ᱾ ᱱᱚᱣᱟ ᱵᱚᱰᱨᱟᱢᱯᱩᱨ ᱱᱚᱣᱟᱜᱟ᱾ ᱚᱠᱟ ᱱᱚᱣᱟᱜᱟ? ᱵᱚᱰᱨᱟᱢᱯᱩᱨ ᱱᱚᱣᱟᱜᱟ᱾ ᱟᱪᱪᱷᱟ, ᱟᱪᱪᱷᱟ᱾ ᱱᱚᱰᱮ ᱫᱚ ᱪᱮᱫ ᱞᱮᱠᱟ? ᱧᱮᱧᱮᱞ ᱜᱮ ᱥᱮ ᱚᱱᱠᱟ ᱯᱮᱲᱟ ᱦᱤᱥᱟᱹᱵ? ᱧᱮᱧᱮᱞ ᱜᱮ᱾ ᱧᱮᱧᱮᱞ ᱜᱮ? ᱦᱳᱭ᱾ ᱟᱫᱚ ᱧᱮᱧᱮᱞ ᱨᱮ ᱪᱮᱫ ᱠᱚᱵᱤᱱ ᱯᱟᱨᱴᱤᱥᱤᱯᱮᱴ ᱵᱟᱲᱟ ᱞᱟᱜᱼᱟ? ᱵᱟᱝ ᱜᱮ᱾ ᱵᱟᱹᱵᱤᱱ ᱯᱟᱨᱴᱤᱥᱤᱯᱮᱴ ᱞᱮᱫᱟ? ᱵᱟᱝ ᱜᱮ᱾ ᱟᱪᱪᱷᱟ, ᱱᱚᱣᱟᱜᱟ ᱠᱷᱚᱱ ᱵᱤᱱ ᱦᱮᱡ ᱟᱠᱟᱱᱟ, ᱟᱫᱚ ᱧᱩᱛᱩᱢ ᱠᱟᱹᱴᱤᱡ ᱵᱤᱱ ᱞᱟᱹᱭ ᱛᱟᱨᱟ ᱧᱚᱜᱟ᱾ ᱧᱩᱛᱩᱢ ᱫᱚ ᱯᱷᱩᱞᱚᱢᱚᱬᱤ ᱢᱩᱨᱢᱩ᱾ ᱯᱷᱩᱞᱚᱢᱚᱬᱤ ᱢᱩᱨᱢᱩ᱾ ᱟᱨ ᱱᱚᱰᱮ ᱛᱮᱦᱮᱧ ᱯᱷᱟᱥᱴ ᱴᱟᱭᱤᱢ ᱦᱮᱡ ᱠᱟᱛᱮ ᱢᱟᱲᱟᱝ ᱨᱮ ᱦᱮᱡ ᱵᱟᱲᱟ ᱞᱮᱱᱟ? First time. ᱵᱟᱝ᱾ ᱯᱷᱟᱥᱴ ᱴᱟᱭᱤᱢ ᱨᱮ ᱪᱮᱫ ᱞᱮᱠᱟ ᱠᱷᱮᱞ ᱠᱚ ᱵᱤᱱ ᱩᱰᱩᱠ ᱵᱟᱲᱟ ᱞᱮᱱᱟ? ᱵᱟᱝ ᱜᱮ᱾ ᱡᱮᱢᱚᱱ ᱵᱚᱞ ᱯᱟᱥᱤᱝ ᱠᱚ ᱛᱟᱦᱮᱸᱭᱟ᱾ ᱵᱟᱝ ᱜᱮ, ᱛᱟᱭᱱᱚᱢ ᱮᱱᱟᱞᱮ᱾ ᱟᱪᱪᱷᱟ, ᱴᱷᱤᱠ ᱜᱮᱭᱟ᱾ ᱟᱨ ᱚᱠᱟ ᱠᱚᱨᱮ ᱚᱱᱠᱟ ᱯᱮ ᱪᱟᱞᱟᱣ ᱵᱟᱲᱟ ᱞᱮᱱᱟ? ᱵᱟᱝᱟ, ᱚᱱᱠᱟ ᱫᱚ ᱚᱠᱟ ᱨᱮᱦᱚᱸ ᱚᱱᱠᱟ ᱫᱚ ᱵᱟᱞᱮ ᱪᱟᱞᱟᱣ ᱟᱠᱟᱱᱟ᱾ ᱵᱟᱯᱮ ᱪᱟᱞᱟᱣ ᱟᱠᱟᱱᱟ? ᱱᱤᱭᱟᱹ ᱥᱮᱨᱢᱟ ᱚᱠᱟ ᱠᱚᱨᱮ ᱦᱚᱸ ᱵᱟᱝᱟ? ᱵᱟᱝ᱾ ᱟᱹᱰᱤ ᱜᱚᱴᱟ ᱨᱮ ᱯᱨᱟᱭᱤᱡᱽ ᱧᱮᱞ ᱡᱚᱝ ᱠᱚ ᱦᱩᱭᱮᱱ ᱫᱚ? ᱵᱟᱝ ᱜᱮ, ᱵᱟᱞᱮ ᱪᱟᱞᱟᱣ ᱟᱠᱟᱱᱟ ᱟᱞᱮ ᱫᱚ᱾ ᱵᱟᱠᱚ ᱱᱮᱣᱛᱟ ᱞᱮᱫ ᱯᱮᱭᱟ? ᱱᱮᱣᱛᱟ ᱫᱚᱠᱚ ᱱᱮᱣᱛᱟ ᱞᱮᱫ ᱞᱮᱜᱮ, ᱵᱟᱞᱮ ᱪᱟᱞᱟᱣ ᱮᱱᱟ᱾ ᱴᱷᱤᱠ, ᱴᱷᱤᱠ, ᱴᱷᱤᱠ᱾ ᱟᱵᱚ ᱥᱟᱱᱛᱟᱲ ᱨᱮᱱᱟᱜ ᱛᱟᱦᱮᱸ ᱠᱟᱱ ᱫᱚ, ᱥᱟᱱᱛᱟᱲ ᱚᱞ ᱪᱤᱠᱤ ᱚᱞ ᱯᱟᱲᱦᱟᱣ ᱛᱮ, ᱚᱱᱟ ᱠᱚ ᱵᱩᱡᱽ ᱫᱟᱲᱮᱭᱟᱜ ᱠᱟᱱᱟ? ᱵᱟᱝ ᱜᱮ, ᱵᱟᱞᱮ ᱚᱰᱚᱠ ᱞᱮᱱᱟ᱾ ᱟᱫᱚ ᱴᱷᱤᱠ ᱜᱮᱭᱟ, ᱵᱤᱴᱤ ᱛᱤᱠᱤᱱ ᱟᱫᱚ ᱱᱟᱥᱮᱱᱟᱜ ᱠᱤᱱ ᱞᱮᱴ ᱮᱱ ᱛᱮ ᱱᱟᱦᱟᱜ ᱵᱟᱹᱠᱤᱱ ᱯᱟᱨᱴᱤᱥᱤᱯᱮᱴ ᱫᱟᱲᱮᱭᱟᱜᱼᱟ᱾ ᱴᱷᱤᱠ ᱜᱮᱭᱟ ᱵᱤᱴᱤ, ᱛᱚᱵᱮ ᱟᱞᱮ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱠᱟᱞᱚᱢ ᱦᱚᱸ ᱛᱚᱵᱮ ᱦᱤᱡᱩᱜ ᱵᱤᱱ ᱜᱮ ᱱᱟᱦᱟᱜ᱾ ᱦᱳᱭ, ᱦᱳᱭ᱾ ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ ᱢᱟ ᱛᱚᱵᱮ᱾ ᱦᱳᱭ᱾ ᱡᱚᱦᱟᱨ ᱜᱮ᱾ ᱡᱚᱦᱟᱨ ᱜᱮ᱾ ᱯᱩᱭᱞᱩ ᱨᱮ ᱵᱤᱴᱤ ᱡᱚᱦᱟᱨ ᱜᱮ᱾ ᱡᱚᱦᱟᱨ ᱨᱚᱝ ᱢᱮᱱ ᱵᱤᱱ᱾ ᱡᱚᱦᱟᱨ ᱜᱮ᱾ ᱟᱨ ᱚᱠᱟ ᱠᱷᱚᱱ ᱵᱤᱱ ᱦᱮᱡ ᱟᱠᱟᱱᱟ? ᱢᱟᱨᱟᱝ ᱵᱟᱱᱴᱷᱟ᱾ ᱢᱟᱨᱟᱝ ᱵᱟᱱᱴᱷᱟ? ᱦᱚᱸ᱾ ᱟᱪᱪᱷᱟ, ᱵᱟᱱᱴᱷᱟ ᱫᱚ ᱵᱟᱨᱭᱟ ᱛᱮ? ᱦᱳᱭ᱾ ᱵᱟᱨᱭᱟ? ᱦᱳᱭ᱾ ᱚᱱᱟ ᱫᱚ ᱚᱠᱟ ᱥᱮᱫ ᱨᱮ ᱢᱮᱱᱟᱜᱼᱟ? ᱥᱚᱨᱜᱚᱰᱟ᱾ ᱥᱚᱨᱜᱚᱰᱟ ᱥᱮᱫ ᱨᱮ? ᱦᱳᱭ᱾ ᱟᱪᱪᱷᱟ, ᱟᱪᱪᱷᱟ᱾ ᱟᱨ ᱛᱮᱦᱮᱧ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ᱾ ᱢᱟᱲᱟᱝ ᱥᱮᱨᱢᱟ ᱵᱤᱱ ᱦᱮᱡ ᱞᱮᱱᱟ? ᱵᱟᱝ ᱜᱮ᱾ ᱢᱟᱲᱟᱝ ᱥᱮᱨᱢᱟ ᱫᱚ ᱵᱟᱹᱵᱤᱱ ᱦᱮᱡ ᱟᱠᱟᱱᱟ? ᱵᱟᱝᱟ᱾ ᱟᱨ ᱱᱚᱰᱮ ᱪᱮᱫ ᱠᱚᱨᱮ ᱵᱤᱱ ᱚᱰᱚᱠ ᱵᱟᱲᱟ ᱞᱮᱱᱟ ᱪᱮ ᱵᱟᱝᱟ? ᱵᱟᱝᱟ᱾ ᱵᱟᱹᱵᱤᱱ ᱚᱰᱚᱠ ᱟᱠᱟᱱᱟ? ᱵᱟᱝᱟ᱾ ᱟᱨ ᱚᱱᱟ ᱛᱟᱦᱮᱸ ᱠᱟᱱ ᱫᱚ ᱠᱩᱲᱤ ᱠᱚᱣᱟᱜ ᱵᱚᱞ ᱯᱟᱹᱥᱤᱨ ᱠᱚ ᱚᱱᱠᱟ? ᱱᱤᱛᱚᱜ ᱫᱷᱟᱨᱟ ᱜᱮᱞᱮ ᱦᱮᱡ ᱟᱠᱟᱱᱟ᱾ ᱱᱤᱛᱚᱜ ᱫᱷᱟᱨᱟ ᱜᱮᱯᱮ ᱦᱮᱡ ᱟᱠᱟᱱᱟ᱾ ᱟᱪᱪᱷᱟ, ᱟᱹᱵᱤᱱ ᱱᱚᱰᱮ ᱯᱷᱟᱥᱴ ᱴᱟᱭᱤᱢ ᱵᱤᱱ ᱞᱟᱹᱭ ᱫᱚ, ᱟᱫᱚ ᱪᱮᱫ ᱞᱮᱠᱟ ᱵᱷᱤᱲ ᱠᱚᱵᱤᱱ ᱵᱩᱡᱷᱟᱹᱣ ᱵᱟᱲᱟᱭᱮᱫᱼᱟ? ᱵᱷᱤᱲ ᱠᱚ ᱛᱤᱱᱟᱹᱜ ᱵᱷᱤᱲ ᱵᱤᱱ ᱵᱩᱡᱷᱟᱹᱣ ᱵᱟᱲᱟᱭᱮᱫᱼᱟ? ᱟᱹᱰᱤ ᱵᱷᱤᱲ ᱞᱤᱧ ᱵᱩᱡᱷᱟᱹᱣᱮᱫᱼᱟ᱾ ᱟᱹᱰᱤ ᱵᱷᱤᱲ ᱵᱤᱱ ᱵᱩᱡᱷᱟᱹᱣᱮᱫᱼᱟ᱾ ᱟᱨ ᱚᱠᱟ ᱠᱚᱨᱮ ᱵᱤᱱ ᱥᱮᱱ ᱵᱟᱲᱟ ᱞᱮᱱᱟ ᱚᱱᱠᱟ? ᱚᱱᱠᱟ ᱫᱚ ᱥᱚᱨᱜᱚᱰᱟ ᱠᱚ᱾ ᱟᱨ ᱵᱷᱚᱨᱚᱱᱰᱤᱭᱟᱹ ᱠᱚ᱾ ᱚᱸᱰᱮ ᱦᱚᱸ ᱱᱚᱝᱠᱟ ᱠᱚ ᱵᱷᱤᱲ ᱵᱟᱲᱟ ᱞᱮᱱᱟ? ᱦᱚᱸ, ᱱᱚᱝᱠᱟ ᱜᱮ, ᱟᱨ ᱵᱷᱚᱨᱚᱱᱰᱤᱭᱟᱹ ᱠᱚ᱾ ᱟᱪᱪᱷᱟ, ᱢᱩᱞᱰᱤᱦᱟᱹ ᱵᱤᱱ ᱪᱟᱞᱟᱜᱼᱟ? ᱵᱷᱚᱨᱚᱱᱰᱤᱭᱟᱹ᱾ ᱚ, ᱵᱷᱚᱨᱚᱱᱰᱤᱭᱟᱹ᱾ ᱦᱚᱸ᱾ ᱟᱪᱪᱷᱟ, ᱵᱷᱚᱨᱚᱱᱰᱤᱭᱟᱹ ᱠᱚᱢᱟ ᱞᱟᱜᱽᱲᱮ ᱮᱱᱮᱡ ᱠᱚ ᱛᱟᱦᱮᱸ ᱠᱟᱱᱟ, ᱮᱱᱮᱡ ᱞᱮᱫᱟ ᱯᱮ ᱵᱟᱝ? ᱵᱟᱝ ᱜᱮ᱾ ᱩᱱ ᱡᱚᱦᱚᱜ ᱫᱚ ᱵᱟᱯᱮ ᱛᱟᱦᱮᱸ ᱠᱟᱱᱟ? ᱵᱟᱝᱟ᱾ ᱡᱚᱦᱟᱨ ᱜᱮ ᱛᱚ᱾ ᱟᱪᱪᱷᱟ, ᱞᱟᱹᱭ ᱢᱟᱵᱤᱱ ᱞᱟᱹᱭ ᱠᱮᱜᱼᱟ, ᱚᱠᱟ ᱠᱷᱚᱱ ᱵᱤᱱ ᱦᱮᱡ ᱠᱟᱱᱟ? ᱢᱟᱨᱟᱝ ᱵᱟᱱᱴᱷᱟ᱾ ᱢᱟᱨᱟᱝ ᱵᱟᱱᱴᱷᱟ, ᱟᱫᱚ ᱧᱩᱛᱩᱢ ᱛᱟᱹᱵᱤᱱ ᱫᱚ? ᱢᱚᱢᱚᱛᱟ ᱦᱮᱢᱵᱨᱚᱢ᱾ ᱢᱚᱢᱚᱛᱟ ᱦᱮᱢᱵᱨᱚᱢ᱾ ᱦᱮᱸ᱾ ᱴᱷᱤᱠ ᱜᱮᱭᱟ, ᱟᱫᱚ ᱱᱚᱰᱮ ᱢᱟ ᱵᱤᱴᱤ ᱛᱤᱠᱤᱱ ᱢᱩᱪᱟᱹᱫ ᱢᱩᱪᱟᱹᱫ ᱫᱷᱟᱨᱟ ᱠᱤᱱ ᱦᱮᱡ ᱟᱠᱟᱱᱟ, ᱟᱫᱚ ᱵᱟᱹᱠᱤᱱ ᱦᱮᱡ ᱧᱟᱢ ᱜᱚᱫ ᱞᱮᱜᱼᱟ᱾ ᱟᱨ ᱴᱷᱤᱠ ᱜᱮᱭᱟ ᱵᱤᱴᱤ, ᱟᱹᱰᱤ ᱟᱹᱰᱤ ᱥᱟᱨᱦᱟᱣ᱾ ᱟᱨ ᱠᱟᱞᱚᱢ ᱦᱚᱸ ᱡᱩᱫᱤ ᱦᱩᱭᱩᱜ ᱠᱷᱟᱱ ᱦᱤᱡᱩᱜ ᱟᱪᱮ ᱵᱤᱱ ᱵᱟᱝᱟ? ᱦᱤᱡᱩᱜ ᱟᱞᱮ᱾ ᱦᱤᱡᱩᱜ ᱟᱯᱮ ᱛᱚ? ᱦᱮᱸ᱾ ᱴᱷᱤᱠ ᱜᱮᱭᱟ ᱛᱚᱵᱮ᱾ ᱟᱨ ᱚᱠᱟ ᱪᱮᱫ ᱠᱚᱨᱮ ᱵᱤᱱ ᱯᱟᱨᱴᱤᱥᱤᱯᱮᱴ ᱵᱟᱲᱟ ᱟᱠᱟᱫ ᱪᱮ ᱵᱟᱝᱟ ᱦᱟᱱᱟ ᱠᱚᱨᱮ ᱡᱟᱦᱟᱸ ᱠᱚᱨᱮ ᱵᱤᱱ ᱪᱟᱞᱟᱣ ᱞᱮᱱᱟ? ᱵᱟᱝ ᱜᱮ᱾ ᱵᱟᱝ ᱜᱮ? ᱵᱟᱝ᱾ ᱴᱷᱤᱠ ᱜᱮᱭᱟ ᱵᱤᱴᱤ, ᱛᱚᱵᱮ ᱟᱹᱰᱤ ᱟᱹᱰᱤ ᱥᱟᱨᱦᱟᱣ ᱦᱮᱡ ᱠᱟᱛᱮ᱾ ᱟᱨ ᱴᱨᱟᱭ ᱵᱤᱰᱟᱹᱣ ᱵᱤᱱ, ᱡᱟᱦᱟᱸ ᱠᱚᱨᱮ ᱯᱟᱪᱷᱮ ᱵᱤᱱ ᱧᱟᱢ, ᱢᱟᱱᱮ ᱴᱷᱤᱞᱤ ᱫᱤᱯᱤᱞ ᱠᱚᱨᱮ ᱵᱟᱹᱵᱤᱱ ᱚᱰᱚᱠ ᱵᱟᱲᱟ ᱟᱠᱟᱱᱟ ᱚᱱᱠᱟ? ᱚᱰᱚᱠ ᱟᱠᱟᱱᱟᱞᱤᱧ᱾ ᱚᱰᱚᱠ ᱵᱟᱲᱟ ᱟᱠᱟᱱᱟ᱾ ᱦᱳᱭ᱾ ᱴᱷᱤᱠ ᱜᱮᱭᱟ ᱵᱤᱴᱤ, ᱛᱚᱵᱮ ᱟᱞᱮ ᱠᱚᱢᱤᱴᱤ ᱯᱟᱦᱴᱟ ᱥᱮᱫ ᱠᱷᱚᱱ ᱟᱨ ᱟᱞᱮ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱠᱟᱞᱚᱢ ᱦᱚᱸ ᱦᱤᱡᱩᱜ ᱵᱤᱱ ᱜᱮ ᱱᱟᱦᱟᱜ, ᱱᱮᱣᱛᱟ ᱛᱟᱦᱮᱸᱭᱮᱱᱟ᱾ ᱦᱳᱭ᱾ ᱢᱟ ᱛᱚᱵᱮ ᱵᱤᱴᱤ, ᱡᱚᱦᱟᱨ ᱜᱮ᱾ ᱡᱚᱦᱟᱨ ᱜᱮ᱾ ᱟᱫᱚ ᱱᱟᱜ ᱱᱚᱛᱮ ᱨᱮ ᱠᱟᱹᱴᱤᱡ ᱫᱟᱹᱭ ᱛᱟᱹᱠᱤᱱ ᱵᱚᱱ ᱧᱟᱢ ᱟᱠᱟᱫ ᱠᱤᱱᱟ, ᱡᱟᱦᱟᱸ ᱪᱮ ᱱᱤᱛᱚᱜ ᱠᱷᱮᱞ ᱠᱚᱫᱚ ᱱᱟᱜ ᱪᱟᱵᱟ ᱜᱚᱫ ᱟᱠᱟᱱᱟ᱾ ᱟᱫᱚ ᱯᱩᱭᱞᱩ ᱨᱮ ᱫᱟᱹᱭ ᱡᱚᱦᱟᱨ ᱜᱮ᱾ ᱯᱩᱭᱞᱩ ᱨᱮ ᱫᱟᱹᱭ ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ᱾ ᱟᱨ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ? ᱟᱹᱞᱤᱧ ᱫᱚ ᱞᱩᱥᱟᱹᱲᱤ ᱠᱷᱚᱱᱟᱜ ᱞᱤᱧ ᱦᱮᱡ ᱟᱠᱟᱱᱟ ᱟᱨ ᱧᱩᱛᱩᱢ ᱛᱟᱹᱞᱤᱧ ᱫᱚ ᱥᱩᱯᱨᱤᱭᱟ ᱵᱟᱥᱠᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱫᱚ ᱧᱮᱧᱮᱞ ᱞᱮᱠᱟ ᱜᱮ ᱪᱮ ᱯᱮᱲᱟ ᱠᱚ ᱢᱮᱱᱟᱜ ᱠᱚᱣᱟ? ᱦᱳᱭ, ᱯᱮᱲᱟ ᱢᱮᱱᱟᱜ ᱠᱚᱣᱟ ᱱᱚᱰᱮ ᱫᱚ᱾ ᱯᱮᱲᱟ ᱢᱮᱱᱟᱜ ᱠᱚᱣᱟ? ᱦᱳᱭ, ᱦᱳᱭ᱾ ᱟᱫᱚ ᱦᱚᱞᱟ ᱦᱚᱸ ᱦᱩᱭᱱᱟ, ᱟᱫᱚ ᱪᱮᱫ ᱞᱮᱠᱟ? ᱦᱚᱞᱟ ᱯᱮ ᱦᱮᱡ ᱞᱮᱱᱟ ᱪᱮ ᱛᱮᱦᱮᱧ? ᱛᱮᱦᱮᱧ ᱜᱮ ᱦᱮᱡ ᱟᱠᱟᱱᱟᱞᱮ ᱟᱞᱮ ᱫᱚ᱾ ᱛᱮᱦᱮᱧ ᱜᱮ, ᱦᱚᱞᱟ ᱫᱚ ᱵᱟᱝᱟ? ᱵᱟᱝ ᱜᱮ, ᱵᱟᱝ ᱜᱮ᱾ ᱟᱪᱪᱷᱟ, ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱦᱚᱸ, ᱨᱟᱹᱥᱠᱟᱹ ᱜᱮ ᱵᱩᱡᱷᱟᱹᱜ ᱠᱟᱱᱟ, ᱡᱮᱦᱮᱛᱩ ᱱᱚᱣᱟ ᱠᱟᱹᱴᱤᱡ ᱞᱟᱥᱴ ᱥᱯᱚᱴ ᱠᱟᱱᱟ, ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱪᱮᱫ ᱠᱚᱨᱮ ᱵᱤᱱ ᱚᱰᱚᱠ ᱵᱟᱲᱟ ᱞᱮᱱᱟ ᱪᱮ ᱵᱟᱝ ᱚᱱᱠᱟ? ᱪᱮᱫ ᱯᱟᱨᱴᱤᱥᱤᱯᱮᱴ ᱠᱚᱨᱮ ᱵᱤᱱ ᱚᱰᱚᱠ ᱵᱟᱲᱟ ᱞᱮᱱᱟ? ᱵᱚᱞ ᱯᱟᱥᱤᱝ ᱠᱚ ᱚᱱᱠᱟ ᱪᱮᱫ ᱠᱚ ᱵᱤᱱ ᱚᱰᱚᱠ ᱞᱮᱱᱟ ᱚᱸᱰᱮ? ᱵᱟᱝᱜᱮ, ᱵᱟᱝᱜᱮ, ᱵᱟᱹᱞᱤᱧ ᱚᱰᱚᱠ ᱟᱠᱟᱱᱟ, ᱠᱷᱟᱹᱞᱤ ᱧᱮᱞ ᱜᱮ᱾ ᱟᱪᱪᱷᱟ, ᱴᱷᱤᱠ ᱜᱮᱭᱟ᱾ ᱟᱫᱚ ᱵᱟᱹᱵᱤᱱ ᱦᱮᱸ? ᱮᱴᱟᱜ ᱠᱚᱨᱮ ᱵᱤᱱ ᱪᱟᱞᱟᱣ ᱵᱟᱲᱟ ᱟᱠᱟᱱ ᱜᱮᱭᱟ? ᱵᱟᱝᱟ, ᱩᱱᱟᱹᱜ ᱫᱚ ᱵᱟᱞᱮ ᱪᱟᱞᱟᱣ ᱵᱟᱲᱟ ᱟᱠᱟᱱᱟ, ᱵᱟᱥ ᱞᱩᱥᱟᱹᱲᱤ ᱥᱯᱚᱴ ᱠᱚᱜᱮ᱾ ᱚᱸᱰᱮ ᱟᱨ ᱱᱚᱰᱮ ᱜᱮ ᱵᱟᱝ? ᱦᱳᱭ, ᱦᱳᱭ, ᱱᱤᱭᱟᱹ ᱫᱷᱟᱣ ᱫᱚ᱾ ᱪᱮᱫᱟᱜ ᱥᱮ ᱟᱞᱮ ᱵᱟᱦᱨᱮ ᱨᱮᱞᱮ ᱛᱟᱦᱮᱱᱟᱞᱮ᱾ ᱟᱪᱪᱷᱟ, ᱵᱟᱦᱨᱮ ᱨᱮᱯᱮ ᱛᱟᱦᱮᱱᱟ᱾ ᱦᱳᱭ᱾ ᱟᱹᱰᱤ ᱟᱹᱰᱤ ᱥᱟᱨᱦᱟᱣ ᱚᱱᱟ ᱦᱚᱸ᱾ ᱦᱳᱭ᱾ ᱟᱫᱚ ᱜᱟᱯᱟ ᱢᱮᱱᱟᱜᱼᱟ ᱱᱟᱦᱟᱜ, ᱟᱫᱚ ᱯᱷᱩᱴᱵᱚᱞ ᱮᱱᱮᱡ ᱠᱚ ᱪᱮᱫ ᱞᱮᱠᱟ ᱮᱱᱮᱡ ᱦᱩᱭᱩᱜᱼᱟ? ᱦᱚᱸ, ᱮᱱᱮᱡ ᱦᱩᱭᱩᱜᱼᱟ, ᱱᱤᱦᱟᱹᱛ ᱮᱱᱮᱡ ᱦᱩᱭᱩᱜᱼᱟ᱾ ᱦᱳᱭ, ᱦᱳᱭ᱾ ᱟᱫᱚ ᱱᱚᱰᱮ ᱦᱮᱡ ᱠᱟᱛᱮ ᱡᱟᱦᱟᱱᱟᱜ, ᱟᱫᱚ ᱚᱱᱟ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱛᱟᱦᱮᱸ ᱠᱟᱱᱟ ᱚᱞ ᱪᱤᱠᱤ ᱠᱚ, ᱦᱚᱸ, ᱦᱚᱸ᱾ ᱵᱟᱝ ᱜᱮ, ᱵᱟᱹᱞᱤᱧ ᱪᱮᱫ ᱜᱚᱫ ᱟᱠᱟᱱᱟ ᱚᱱᱟ ᱠᱚᱫᱚ᱾ ᱦᱳᱭ᱾ ᱟᱫᱚ ᱵᱟᱝ ᱫᱟᱲᱮ ᱞᱟᱹᱜᱤᱫ ᱛᱮ ᱞᱟᱹᱭ ᱠᱮᱫ ᱠᱷᱟᱴᱚ ᱢᱟᱪᱷᱟ ᱛᱮ, ᱟᱫᱚ ᱯᱟᱨᱴᱤᱥᱤᱯᱮᱴ ᱜᱚᱫ ᱞᱮᱱᱟ᱾ ᱟᱹᱰᱤ ᱥᱟᱺᱜᱤᱧ ᱠᱷᱚᱱ ᱠᱤᱱ ᱦᱮᱡ ᱟᱠᱟᱱᱟ᱾ ᱡᱟᱦᱟᱸ ᱪᱮᱦᱨᱟ ᱱᱚᱣᱟ ᱤᱭᱟᱹ ᱫᱚ 2 ଜଣ ବିଜେତାଙ୍କୁ ମୁଁ ଅନୁରୋଧ କରିବି, ସେମାନେ ଆମର ᱟᱞᱮ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ରିସିଭ କରିନେବେ। ᱟᱨ ᱠᱟᱞᱚᱢ ᱦᱩᱭᱩᱜ ᱠᱷᱟᱱ ᱵᱤᱱ ᱦᱤᱡᱩᱜᱼᱟ ᱪᱮ ᱵᱟᱝ? ᱦᱳᱭ, ᱦᱤᱡᱩᱜ ᱦᱩᱭᱩᱜᱼᱟ, ᱱᱤᱦᱟᱹᱛ ᱦᱮᱡ ᱦᱩᱭᱩᱜᱼᱟ᱾ ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ᱾ ᱴᱷᱤᱠ ᱜᱮᱭᱟ, ᱛᱟᱦᱚᱞᱮ ᱟᱞᱮ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱢᱟ ᱛᱚᱵᱮ ᱡᱚᱦᱟᱨ ᱜᱮ᱾ ᱦᱚᱸ, ᱴᱷᱤᱠ ᱜᱮᱭᱟ, ᱡᱚᱦᱟᱨ ᱜᱮ᱾ ᱱᱚᱝᱠᱟᱱᱟᱜ ᱠᱷᱮᱞ ᱠᱚ ᱱᱚᱰᱮ ᱦᱚᱸ ᱱᱤᱛᱚᱜ ᱪᱟᱵᱟ ᱜᱚᱫ ᱟᱠᱟᱱᱟ, ᱟᱫᱚ ᱵᱤᱴᱤ ᱛᱟᱹᱠᱤᱱ ᱵᱚᱱ ᱧᱟᱢ ᱟᱠᱟᱫ ᱠᱤᱱᱟ᱾ ᱵᱤᱴᱤ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ? ᱤᱧᱟᱹᱜ ᱧᱩᱛᱩᱢ ᱥᱚᱥᱢᱤᱛᱟ ᱢᱩᱨᱢᱩ, ᱟᱹᱛᱩ ᱛᱟᱞᱮ ᱯᱟᱴᱯᱩᱨ᱾ ᱯᱟᱴᱯᱩᱨ? ᱯᱟᱴᱯᱩᱨ ᱫᱚ ᱚᱠᱟ ᱵᱞᱚᱠ ᱨᱮ ᱯᱟᱲᱟᱜ ᱠᱟᱱᱟ? ᱵᱤᱡᱮᱛᱟᱲᱟ᱾ ᱵᱤᱡᱮᱛᱟᱲᱟ ᱵᱞᱚᱠ? ᱦᱳᱭ᱾ ᱟᱫᱚ ᱵᱤᱡᱮᱛᱟᱲᱟ ᱠᱷᱚᱱ ᱱᱚᱰᱮ ᱵᱤᱱ ᱦᱮᱡ ᱟᱠᱟᱱ ᱫᱚ ᱯᱮᱲᱟ ᱞᱮᱠᱟ ᱪᱮ ᱧᱮᱧᱮᱞ ᱞᱮᱠᱟ? ᱢᱟᱢᱚ ᱚᱲᱟᱜ ᱠᱟᱱᱟ᱾ ᱢᱟᱢᱚ ᱚᱲᱟᱜ ᱠᱟᱱᱟ? ᱦᱳᱭ᱾ ᱟᱫᱚ ᱱᱚᱰᱮ ᱫᱚ ᱮᱦᱚᱵ ᱵᱤᱱ ᱦᱮᱡ ᱟᱠᱟᱱᱟ ᱪᱮ ᱢᱟᱲᱟᱝ ᱵᱤᱱ ᱦᱮᱡ ᱞᱮᱱᱟ? ᱢᱟᱲᱟᱝ ᱦᱚᱸᱞᱤᱧ ᱦᱮᱡ ᱟᱠᱟᱱᱟ᱾ ᱢᱟᱲᱟᱝ ᱵᱤᱱ ᱦᱮᱡ ᱟᱠᱟᱱᱟ? ᱦᱳᱭ᱾ ᱟᱪᱪᱷᱟ, ᱵᱷᱤᱲ ᱡᱟᱦᱟᱸ ᱵᱤᱱ ᱧᱮᱞᱮᱜᱼᱟ, ᱢᱟᱲᱟᱝ ᱥᱮᱨᱢᱟ ᱠᱷᱚᱱ ᱱᱤᱭᱟᱹ ᱥᱮᱨᱢᱟ ᱛᱤᱱᱟᱹᱜ ᱵᱷᱤᱲ ᱵᱩᱡᱷᱟᱹᱜ ᱠᱟᱱᱟ? ᱤᱱᱠᱟᱹ ᱵᱷᱤᱲ ᱧᱚᱜ ᱠᱟᱱᱟ ᱠᱚ ᱠᱟᱹᱴᱤᱡ ᱠᱟᱹᱴᱤᱡ᱾ ᱦᱳᱭ᱾ ᱟᱨ ᱚᱠᱟ ᱠᱚᱨᱮ ᱵᱤᱱ ᱪᱟᱞᱟᱣ ᱞᱮᱱᱟ ᱚᱱᱠᱟ? ᱚᱱᱠᱟ ᱢᱟ ᱵᱟᱹᱞᱤᱧ ᱥᱮᱱ ᱟᱠᱟᱱᱟ ᱟᱹᱞᱤᱧ ᱢᱟ ᱥᱮᱱ ᱜᱮ, ᱱᱚᱰᱮ ᱜᱮ᱾ ᱱᱚᱰᱮ ᱜᱮ ᱮᱦᱚᱵ ᱫᱟ? ᱵᱟᱝ ᱜᱮ, ᱥᱮᱱ ᱫᱚᱞᱤᱧ ᱥᱮᱱ ᱟᱠᱟᱱ ᱜᱮᱭᱟ, ᱚᱱᱠᱟ ᱡᱟᱹᱥᱛᱤ ᱵᱟᱹᱞᱤᱧ ᱫᱟᱬᱟ ᱟᱠᱟᱫᱼᱟ᱾ ᱟᱪᱪᱷᱟ, ᱟᱪᱪᱷᱟ᱾ ᱚᱱᱠᱟ ᱫᱚ ᱫᱤᱥᱚᱢ ᱠᱚᱫᱚ ᱵᱟᱹᱵᱤᱱ ᱫᱟᱬᱟ ᱟᱠᱟᱫ ᱛᱮ? ᱵᱟᱝ ᱜᱮ᱾ ᱡᱟ ᱟᱯᱮ ᱴᱷᱮᱱ ᱟᱨ ᱱᱚᱰᱮ ᱜᱮ ᱵᱟᱝ? ᱦᱳᱭ᱾ ᱟᱪᱪᱷᱟ, ᱚᱱᱟ ᱦᱚᱸ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱫᱚ ᱱᱚᱰᱮᱱᱟᱜ ᱪᱮᱫ ᱠᱚᱨᱮ ᱵᱤᱱ ᱚᱰᱚᱠ ᱵᱟᱲᱟ ᱞᱮᱱᱟ ᱪᱮ ᱵᱟᱝᱟ? ᱡᱤᱠᱮ ᱞᱤᱧ ᱚᱰᱚᱠ ᱞᱮᱱ ᱛᱟᱦᱮᱸᱫ᱾ ᱟᱨ ᱪᱮᱫ ᱞᱮᱠᱟ ᱯᱨᱟᱭᱤᱡᱽ ᱠᱚᱵᱚᱱ ᱧᱟᱢ ᱠᱮᱜᱼᱟ ᱪᱮ ᱵᱟᱝᱟ? ᱵᱟᱝ ᱜᱮ, ᱵᱟᱵᱚᱱ ᱧᱟᱢ ᱟᱠᱟᱫᱼᱟ᱾ ᱦᱮᱸ, ᱴᱷᱤᱠ ᱜᱮᱭᱟ, ᱴᱷᱤᱠ, ᱴᱨᱟᱭ ᱢᱟ ᱛᱚᱵᱮ ᱚᱱᱟ ᱦᱚᱸ᱾ ᱟᱨ ᱟᱹᱵᱤᱱᱟᱜ ᱟᱥ ᱟᱨ ᱪᱮᱫ ᱠᱚᱨᱮ ᱚᱱᱠᱟ? ᱡᱟᱦᱟᱸ ᱪᱮᱫ ᱦᱚᱸ ᱫᱚᱞᱤᱧ ᱵᱟᱹᱪᱩᱜᱼᱟ᱾ ᱟᱹᱞᱤᱧ ᱠᱷᱮᱞ ᱦᱚᱸ ᱵᱟᱹᱞᱤᱧ ᱫᱟᱲᱮ ᱡᱟᱹᱥᱛᱤ, ᱚᱱᱟ ᱯᱟᱴᱷᱚ ᱠᱟᱹᱴᱤᱡ ᱞᱤᱧ ᱫᱟᱲᱮ ᱧᱚᱜᱟ ᱞᱤᱧ, ᱤᱱᱟᱹ ᱜᱮ᱾ ᱟᱨ ᱛᱤᱱᱟᱹᱜ ᱨᱮᱵᱤᱱ ᱚᱞᱚᱜ ᱠᱟᱱᱟ? ᱱᱮᱥ ᱫᱚ ᱟᱹᱞᱤᱧ +2 ᱯᱷᱟᱥᱴ ᱤᱭᱟᱨ, ᱢᱟᱱᱮ ᱥᱮᱠᱮᱱᱰ ᱤᱭᱟᱨ ᱚᱱᱟ ᱞᱤᱧ᱾ ᱚᱠᱟ ᱥᱴᱨᱤᱢ ᱵᱤᱱ ᱤᱫᱤ ᱟᱠᱟᱫᱼᱟ? ᱟᱨᱴᱥ᱾ ᱟᱨᱴᱥ ᱛᱮ᱾ ᱟᱪᱪᱷᱟ, ᱚᱱᱟ ᱦᱚᱸ ᱟᱹᱰᱤ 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 ᱟᱭᱢᱟ ᱥᱟᱨᱦᱟᱣ ᱵᱤᱴᱤ ᱛᱤᱠᱤᱱ, ᱡᱟᱦᱳ ᱚᱞᱚᱜ ᱨᱮᱦᱚᱸ ᱩᱱᱟᱹᱜ ᱜᱮ ᱛᱟᱹᱠᱤᱱ ᱡᱟᱦᱟᱸ ᱪᱮᱫ ᱪᱤᱠᱟᱹ ᱨᱮᱠᱤᱱ ᱚᱰᱚᱠ ᱞᱮᱱᱟ᱾ ᱟᱫᱚ ᱟᱵᱚᱣᱟᱜ ᱥᱟᱱᱛᱟᱲ ᱨᱮᱱᱟᱜ ᱟᱨ ᱪᱮᱫ ᱠᱚᱵᱤᱱ ᱠᱩᱥᱤᱭᱟᱜᱼᱟ? ᱥᱟᱱᱛᱟᱲ ᱨᱮᱱᱟᱜ ᱪᱮᱫ ᱠᱚᱧ ᱠᱩᱥᱤᱭᱟᱜᱼᱟ? ᱪᱮᱫ ᱠᱚᱵᱤᱱ ᱠᱩᱥᱤᱭᱟᱜᱼᱟ? ᱮᱱᱮᱡ ᱥᱮᱨᱮᱧ ᱞᱤᱧ ᱠᱩᱥᱤᱭᱟᱜᱼᱟ᱾ ᱟᱪᱪᱷᱟ, ᱮᱱᱮᱡ ᱥᱮᱨᱮᱧ ᱠᱚ ᱚᱠᱟ ᱠᱚᱨᱮ ᱵᱤᱱ ᱥᱮᱱ ᱵᱟᱲᱟ ᱟᱠᱟᱱᱟ ᱪᱮ ᱵᱟᱝ? ᱵᱟᱹᱞᱤᱧ ᱥᱮᱱ ᱟᱠᱟᱱᱟᱞᱤᱧ᱾ ᱵᱟᱹᱵᱤᱱ ᱥᱮᱱ ᱟᱠᱟᱱᱟ? ᱞᱟᱜᱽᱬᱮ ᱮᱱᱮᱡ ᱦᱮᱯᱨᱟᱣ ᱠᱚ ᱟᱹᱰᱤ ᱜᱚᱴᱟᱝ ᱠᱚᱨᱮ ᱦᱩᱭᱩᱜᱼᱟ, ᱟᱫᱚ ᱚᱱᱟ ᱠᱚᱨᱮ? ᱵᱟᱹᱞᱤᱧ ᱥᱮᱱ ᱟᱠᱟᱱᱟ, ᱟᱞᱮ ᱟᱹᱛᱩ ᱨᱮ ᱡᱟᱦᱟᱸ ᱦᱩᱭᱩᱜᱼᱟ, ᱤᱱᱟᱹ ᱜᱮᱞᱤᱧ ᱧᱮᱞ ᱟᱠᱟᱫᱟ᱾ ᱤᱱᱟᱹ ᱜᱮ᱾ ᱟᱫᱚ ᱯᱨᱟᱭᱤᱡᱽ ᱠᱚᱵᱤᱱ ᱧᱟᱢ ᱵᱟᱲᱟ ᱞᱮᱫᱟ ᱚᱸᱰᱮ? ᱵᱟᱹᱞᱤᱧ ᱧᱟᱢ ᱟᱠᱟᱫ ᱞᱤᱧ, ᱮᱱᱮᱡ ᱜᱮᱞᱤᱧ ᱨᱟᱹᱥᱠᱟᱹ ᱜᱮᱞᱤᱧ ᱮᱱᱮᱡᱼᱟ᱾ ᱟᱪᱪᱷᱟ, ᱟᱪᱪᱷᱟ᱾ ᱡᱟᱦᱟᱸ ᱨᱟᱹᱥᱠᱟᱹ ᱛᱮᱜᱮ ᱮᱱᱮᱡ ᱵᱟᱡᱮ, ᱦᱮᱸ? ᱟᱫᱚ ᱴᱷᱤᱠ ᱜᱮᱭᱟ, ᱛᱚᱵᱮ ᱱᱚᱣᱟ ᱵᱤᱴᱤ ᱛᱤᱠᱤᱱ ᱦᱟᱸᱜ ᱠᱤᱱ ᱞᱟᱹᱭ ᱥᱚᱫᱚᱨᱟ᱾ ᱟᱨ ᱵᱤᱴᱤ ᱛᱤᱠᱤᱱ ᱡᱟᱦᱟᱸ ᱱᱚᱝᱠᱟ ᱠᱤᱱ ᱞᱟᱹᱭ ᱥᱚᱫᱚᱨᱟ ᱠᱟᱱᱟ, ᱟᱹᱠᱤᱱ ᱦᱚᱸ ᱱᱚᱰᱮ ᱢᱟᱜ ᱢᱚᱬᱟᱜ ᱠᱟᱱᱟ᱾ ᱛᱚᱵᱮ ᱵᱤᱴᱤ, ᱟᱜᱟᱢᱤ ᱨᱮ ᱡᱟᱦᱟᱸ ᱡᱟᱦᱟᱸ ᱟᱨᱚ 2025 ᱨᱮ ᱦᱩᱭᱩᱜ ᱜᱮᱭᱟ, ᱟᱫᱚ ᱦᱤᱡᱩᱜ ᱪᱚ ᱵᱟᱝᱟ? ᱦᱤᱡᱩᱜ ᱟᱹᱞᱤᱧ, ᱡᱮᱦᱮᱛᱩ ᱢᱟᱜ ᱢᱚᱬᱟᱜ ᱠᱟᱱᱟ, ᱨᱟᱹᱥᱠᱟᱹ ᱵᱩᱡᱷᱟᱹᱣ ᱞᱤᱧ᱾ ᱴᱷᱤᱠ ᱜᱮᱭᱟ ᱵᱤᱴᱤ, ᱛᱚᱵᱮ ᱟᱞᱮ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱟ ᱛᱚᱵᱮ ᱵᱤᱴᱤ, ᱡᱚᱦᱟᱨ ᱜᱮ᱾ ᱡᱚᱦᱟᱨ ᱜᱮ᱾ ସେ ମଧ୍ୟ ତାଙ୍କର ଉଲ୍ଲେଖନୀୟ କାର୍ଯ୍ୟ ଅନେକ ଗୁଡ଼ାଏ ରହିଛି। ସେ ସାମାଜିକ କ୍ଷେତ୍ରରେ, ସାମାଜିକ କାର୍ଯ୍ୟ କ୍ଷେତ୍ରରେ ସେ ସବୁବେଳେ ନିଜକୁ, ନିଜର ନିୟମ, ନିଜର ସମୟକୁ ଅତିବାହିତ କରି ଆସୁଛନ୍ତି। ତେଣୁ ବହୁତ ଖୁସି ଲାଗେ। ସେ ମଧ୍ୟ ଆମର କ୍ଲବର ମେମ୍ବର ଅଛନ୍ତି ଏବଂ ଏବେ ଟାଟା ଷ୍ଟିଲ୍ କମ୍ପାନୀରେ ସେ କାର୍ଯ୍ୟରତ ଅଛନ୍ତି। ତେଣୁ